ᱟᱯᱮ ᱱᱤᱛᱚᱜ ᱵᱮᱝᱜᱚᱞ ᱨᱮ ᱢᱤᱰᱤᱭᱟᱢ ᱚᱯᱷ ᱮᱡᱩᱠᱮᱥᱚᱱ ᱨᱮ ᱟᱯᱮ ᱥᱟᱱᱛᱟᱞᱤ ᱯᱮ ᱧᱟᱢ ᱟᱠᱟᱜᱼᱟ, ᱡᱟᱦᱟᱸ ᱠᱤ ᱩᱲᱤᱥᱥᱟ ᱨᱮᱫᱚ ᱵᱟᱹᱱᱩᱜ ᱟᱹᱱᱤᱡ᱾ ᱩᱲᱤᱥᱥᱟ ᱨᱮᱫᱚ ᱠᱚᱞᱮᱡᱽ ᱨᱮ ᱢᱮᱱᱟᱜᱼᱟ, ᱤᱭᱩᱱᱤᱵᱷᱟᱨᱥᱤᱴᱤ ᱨᱮ ᱢᱮᱱᱟᱜᱼᱟ, ᱤᱠᱷᱟᱹᱱ ᱢᱟᱫᱽᱫᱷᱚᱢᱤᱠ ᱠᱚᱨᱮ ᱫᱚ, ᱦᱟᱭ ᱥᱠᱩᱞ ᱠᱚᱨᱮ ᱫᱚ ᱵᱟᱹᱱᱩᱜ ᱟᱹᱱᱤᱡ᱾ ᱛᱚᱵᱮ ᱱᱚᱣᱟ ᱨᱮᱱᱟᱝ ᱯᱨᱚᱢᱟᱬ ᱟᱵᱚ ᱧᱟᱢᱛᱮ ᱦᱩᱭ ᱟᱵᱚᱱᱟ᱾ ᱢᱚᱦᱮᱱᱡᱳᱫᱟᱨᱳ ᱟᱵᱚᱣᱟᱜ ᱠᱟᱱᱟ, ᱦᱚᱨᱚᱯᱯᱟ ᱟᱵᱚᱣᱟᱜ ᱠᱟᱱᱟ, ᱮᱢᱟᱱ ᱟᱵᱚᱣᱟᱜ ᱠᱟᱱᱟ, ᱚᱱᱟ ᱠᱚᱨᱮ ᱡᱮ ᱵᱚ ᱛᱟᱦᱮᱸ ᱠᱟᱱᱟ ᱢᱮᱱᱛᱮ ᱡᱟᱦᱟᱸ ᱱᱟᱜᱟᱢ ᱢᱮᱱᱟᱜᱼᱟ, ᱚᱱᱟ ᱠᱚ ᱯᱨᱚᱢᱟᱬ ᱞᱟᱹᱜᱤᱫ ᱛᱮ ᱱᱤᱛᱚᱜ ᱫᱚ ᱚᱠᱛᱚ ᱥᱮᱴᱮᱨ ᱟᱠᱟᱱᱟ᱾ ᱟᱯᱮ ᱡᱚᱠᱷᱚᱱ ᱱᱚᱰᱮ ᱥᱟᱱᱛᱟᱲᱤ ᱛᱮᱯᱮ ᱯᱟᱲᱦᱟᱜ ᱠᱟᱱᱟ, ᱚᱞᱚᱜ ᱠᱟᱱᱟ ᱯᱮ, ᱚᱱᱟ ᱞᱮᱠᱟ ᱯᱟᱲᱦᱟᱣ ᱞᱮᱠᱟ ᱯᱟᱥᱴᱟ ᱥᱮᱫ ᱛᱮ ᱮᱦᱚᱵ ᱥᱮᱫ ᱠᱟᱹᱴᱤᱡ ᱤᱧ ᱤᱫᱤ ᱧᱚᱜ ᱯᱮᱭᱟ᱾ ᱟᱵᱚ ᱡᱚᱛᱚ ᱦᱚᱲ ᱜᱮᱵᱚ ᱵᱟᱰᱟᱭᱟ, ᱵᱷᱤᱱᱟᱹ ᱵᱷᱤᱱᱟᱹ ᱡᱟᱭᱜᱟ ᱨᱮ ᱵᱷᱤᱱᱟᱹ ᱵᱷᱤᱱᱟᱹ ᱯᱟᱹᱨᱥᱤ ᱢᱮᱱᱟᱜᱼᱟ, ᱵᱷᱤᱱᱟᱹ ᱵᱷᱤᱱᱟᱹ ᱯᱟᱹᱨᱥᱤ ᱛᱮᱵᱚ ᱨᱚᱲ ᱠᱟᱱᱟ᱾ ᱱᱤᱛᱚᱜ ᱟᱵᱚᱣᱟᱜ ᱟᱹᱲᱟᱹ ᱠᱚ ᱡᱟᱦᱟᱸ ᱡᱚ ᱵᱚᱫᱚᱞ ᱤᱫᱤᱜ ᱠᱟᱱᱟ, ᱮᱴᱟᱜ ᱯᱟᱹᱨᱥᱤ ᱛᱮ ᱟᱞᱚᱯ ᱠᱟᱛᱮ, ᱡᱟᱦᱟᱸ ᱞᱮᱠᱟ ᱩᱲᱤᱥᱥᱟ ᱨᱮᱫᱚ ᱟᱞᱮ ᱩᱲᱤᱭᱟᱹ ᱦᱟᱜ ᱞᱮ ᱢᱮᱱᱮᱜᱼᱟ, ᱵᱮᱝᱜᱚᱞ ᱨᱮᱫᱚ ᱟᱯᱮ ᱫᱚ ᱵᱟᱝᱞᱟ ᱦᱟᱜ ᱛᱮᱯᱮ ᱚᱨᱥᱚᱝᱚᱜ ᱠᱟᱱᱟ, ᱡᱷᱟᱲᱠᱷᱚᱸᱰ ᱨᱮᱫᱚ ᱵᱤᱦᱟᱨᱤᱭᱟᱜ ᱛᱮ, ᱦᱤᱱᱫᱤᱭᱟᱜ ᱛᱮᱠᱚ ᱚᱨᱥᱚᱝᱚᱜ ᱠᱟᱱᱟ᱾ ᱟᱨ ᱚᱱᱟ ᱞᱮᱠᱟᱛᱮ ᱟᱵᱚᱣᱟᱜ ᱨᱚᱲ ᱵᱚ ᱵᱚᱫᱚᱞᱮᱜᱼᱟ᱾ ᱱᱚᱰᱮ ᱞᱟᱹᱭ ᱨᱮᱱᱟᱝ ᱠᱟᱛᱷᱟ, ᱱᱚᱣᱟ ᱠᱚ ᱟᱹᱲᱟᱹ ᱪᱮᱫ ᱞᱮᱠᱟᱛᱮ ᱟᱵᱚᱣᱟᱜ ᱠᱟᱱᱟ, ᱚᱱᱟ ᱟᱯᱮ ᱚᱞ ᱛᱚᱞ ᱛᱮ ᱯᱨᱚᱢᱟᱬ ᱛᱮ ᱦᱩᱭ ᱟᱯᱮᱭᱟ ᱡᱮ ᱱᱚᱣᱟ ᱫᱚ ᱟᱞᱮᱭᱟᱜ ᱢᱩᱲ ᱟᱹᱲᱟᱹ ᱠᱟᱱᱟ ᱢᱮᱱᱛᱮ᱾ ᱠᱷᱟᱹᱞᱤ ᱡᱮ ᱫᱤᱠᱩ ᱠᱚ ᱚᱞ ᱟᱠᱟᱫᱼᱟ, ᱚᱱᱟ ᱠᱟᱛᱷᱟ ᱫᱚ ᱵᱟᱝᱜᱮ᱾ ᱚᱸᱰᱮ ᱠᱷᱚᱱ ᱜᱮ ᱠᱞᱩ ᱧᱟᱢ ᱠᱟᱛᱮ ᱟᱯᱮ ᱟᱵᱚᱣᱟᱜ ᱱᱟᱣᱟ ᱱᱟᱣᱟ ᱟᱹᱲᱟᱹ ᱱᱤᱛᱚᱜ ᱯᱮ ᱛᱮᱭᱟᱨᱟ᱾ ᱪᱮᱠᱟᱛᱮ? ᱟᱵᱚ ᱢᱟᱠᱚ ᱚᱱᱠᱟ ᱟᱠᱟᱫ ᱵᱚᱱᱟ, ᱡᱚᱠᱷᱚᱱ ᱵᱚ ᱩᱭᱦᱟᱹᱨᱟ, ᱟᱯᱮ ᱡᱚᱠᱷᱚᱱ ᱡᱟᱦᱟᱱᱟᱜ ᱯᱮ ᱩᱭᱦᱟᱹᱨᱟ, ᱩᱱ ᱡᱚᱠᱷᱟᱜ ᱫᱚ ᱵᱟᱝᱞᱟ ᱛᱮᱯᱮ ᱩᱭᱦᱟᱹᱨᱮᱜᱼᱟ᱾ ᱪᱮᱠᱟᱛᱮ? ᱵᱟᱝᱞᱟ ᱛᱮᱜᱮ ᱯᱮ ᱚᱞ ᱯᱟᱲᱦᱟᱣ ᱟᱠᱟᱱᱟ᱾ ᱟᱞᱮ ᱡᱚᱠᱷᱚᱱ ᱞᱮ ᱩᱭᱦᱟᱹᱨᱮᱜᱼᱟ, ᱩᱱ ᱡᱚᱠᱷᱟᱜ ᱫᱚ ᱩᱲᱤᱭᱟᱹ ᱛᱮ ᱢᱟᱲᱟᱝ ᱞᱮ ᱩᱭᱦᱟᱹᱨᱮᱜᱼᱟ᱾ ᱪᱮᱠᱟᱛᱮ? ᱩᱲᱤᱭᱟᱹ ᱛᱮᱞᱮ ᱚᱞ ᱯᱟᱲᱦᱟᱣ ᱟᱠᱟᱱᱟ᱾ ᱡᱷᱟᱲᱠᱷᱚᱸᱰ ᱨᱮ ᱡᱟᱦᱟᱸᱭ ᱠᱚ ᱩᱭᱦᱟᱹᱨᱟ, ᱩᱱᱠᱩ ᱢᱟᱲᱟᱝ ᱫᱚ ᱦᱤᱱᱫᱤ ᱛᱮᱠᱚ ᱩᱭᱦᱟᱹᱨᱟ᱾ ᱚᱱᱮ ᱡᱮ ᱩᱭᱦᱟᱹᱨ ᱛᱮ ᱟᱵᱚ ᱵᱚ ᱟᱞᱚᱯ ᱟᱠᱟᱱᱟ, ᱚᱱᱟ ᱩᱭᱦᱟᱹᱨ ᱠᱷᱚᱱ ᱟᱵᱚ ᱥᱟᱦᱟᱜ ᱛᱮ ᱦᱩᱭ ᱟᱵᱚᱱᱟ᱾ ᱟᱨ ᱚᱱᱟ ᱫᱚ ᱟᱯᱮ ᱞᱮᱠᱟᱱ ᱯᱟᱹᱴᱷᱩᱣᱟᱹ ᱠᱚ ᱱᱤᱛᱚᱜ ᱡᱟᱦᱟᱸᱭ ᱚᱞ ᱪᱤᱠᱤ ᱛᱮᱯᱮ ᱚᱞᱚᱜ ᱠᱟᱱᱟ, ᱥᱟᱱᱛᱟᱲᱤ ᱛᱮᱯᱮ ᱚᱞᱚᱜ ᱠᱟᱱᱟ, ᱩᱱᱠᱩ ᱜᱮ ᱱᱚᱣᱟ ᱠᱟᱹᱢᱤ ᱫᱚᱯᱮ ᱫᱟᱲᱮᱭᱟᱜᱼᱟ᱾ ᱮᱦᱚᱵ ᱠᱷᱚᱱ ᱥᱟᱱᱛᱟᱲ ᱛᱮ ᱟᱨ ᱫᱚᱦᱲᱟ ᱩᱭᱦᱟᱹᱨ ᱞᱟᱹᱜᱤᱫ ᱛᱟᱠ ᱱᱤᱛᱚᱜ ᱫᱚ ᱟᱵᱚ ᱴᱷᱮᱱ ᱥᱮᱴᱮᱨ ᱟᱠᱟᱱᱟ᱾ ᱵᱤᱥᱮᱥ ᱠᱟᱭᱛᱮ ᱟᱯᱮ ᱱᱤᱛᱚᱜ ᱵᱮᱝᱜᱚᱞ ᱨᱮ ᱢᱤᱰᱤᱭᱟᱢ ᱚᱯᱷ ᱮᱰᱩᱠᱮᱥᱚᱱ ᱨᱮ ᱟᱯᱮ ᱥᱟᱱᱛᱟᱞᱤ ᱯᱮ ᱧᱟᱢ ᱟᱠᱟᱫᱼᱟ, ᱡᱟᱦᱟᱸ ᱠᱤ ᱩᱲᱤᱥᱥᱟ ᱨᱮᱫᱚ ᱵᱟᱹᱱᱩᱜ ᱟᱹᱱᱤᱡ᱾ ᱩᱲᱤᱥᱥᱟ ᱨᱮᱫᱚ ᱠᱚᱞᱮᱡᱽ ᱨᱮ ᱢᱮᱱᱟᱜᱼᱟ, ᱤᱭᱩᱱᱤᱵᱷᱟᱨᱥᱤᱴᱤ ᱨᱮ ᱢᱮᱱᱟᱜᱼᱟ, ᱤᱠᱷᱟᱹᱱ ᱢᱟᱫᱽᱫᱷᱚᱢᱤᱠ ᱠᱚᱨᱮ ᱫᱚ, ᱦᱟᱭ ᱥᱠᱩᱞ ᱠᱚᱨᱮ ᱫᱚ ᱵᱟᱹᱱᱩᱜ ᱟᱹᱱᱤᱡ᱾ ᱠᱷᱟᱹᱞᱤ ᱥᱴᱮᱱᱰᱟᱨᱰ 5 ᱫᱷᱟᱹᱵᱤᱡ, ᱠᱞᱟᱥ 5 ᱫᱷᱟᱹᱵᱤᱡ ᱢᱮᱱᱟᱜᱼᱟ᱾ ᱡᱩᱫᱤ ᱵᱟ ᱚᱸᱰᱮᱱᱤᱡ ᱢᱩᱠᱠᱷᱚᱢᱚᱱᱛᱨᱤ ᱱᱤᱛᱚᱜ ᱟᱵᱚᱭᱤᱡ ᱥᱟᱱᱛᱟᱲ ᱦᱚᱲ ᱠᱟᱱᱟᱭ, ᱩᱱᱤ KG two PG ᱫᱷᱟᱹᱵᱤᱡ ᱥᱟᱱᱛᱟᱲᱤ ᱛᱮ ᱯᱟᱲᱦᱟᱣ ᱦᱩᱭᱩᱜᱼᱟ ᱢᱮᱱᱛᱮ ᱚᱸᱰᱮ ᱞᱟᱹᱭ ᱟᱠᱟᱫ ᱨᱮᱦᱚᱸᱭ, ᱱᱤᱛ ᱫᱷᱟᱹᱵᱤᱡ ᱚᱱᱟ ᱠᱟᱹᱢᱤ ᱫᱚ ᱵᱟᱭ ᱦᱩᱭ ᱟᱠᱟᱱᱟ᱾ ᱟᱫᱚ ᱚᱸᱰᱮ ᱦᱚᱸ ᱯᱟᱹᱴᱷᱩᱣᱟᱹ ᱠᱚᱠᱚ ᱪᱷᱩᱴᱟᱹᱣ ᱟᱠᱟᱱ ᱜᱮᱭᱟ ᱟᱨ ᱵᱩᱫᱽᱫᱷᱤᱡᱤᱵᱤ ᱠᱚᱦᱚᱸ ᱠᱚ ᱪᱷᱩᱴᱟᱹᱣ ᱟᱠᱟᱱ ᱜᱮᱭᱟ᱾ ᱟᱵᱚᱨᱮᱱ ᱡᱟᱦᱟᱸᱭ ᱜᱚᱢᱠᱮ ᱠᱚ ᱢᱮᱱᱟᱜ ᱠᱚᱣᱟ, ᱩᱱᱠᱩ ᱦᱚᱸᱠᱚ ᱪᱷᱩᱴᱟᱹᱣ ᱟᱠᱟᱱ ᱜᱮᱭᱟ᱾ ᱚᱱᱟ ᱱᱤᱭᱟᱹ 5 ᱥᱮᱨᱢᱟ ᱵᱷᱤᱛᱤᱨ ᱨᱮ ᱡᱟᱦᱟᱸ ᱞᱮᱠᱟ ᱛᱮᱜᱮ ᱚᱱᱟ ᱠᱟᱹᱢᱤ ᱦᱩᱭᱩᱜᱼᱟ᱾ ᱛᱚᱵᱮ ᱱᱚᱝᱠᱟᱱ ᱡᱚ ᱡᱟᱦᱟᱸ ᱚᱱᱟ ᱛᱷᱤᱭᱳᱨᱤ ᱠᱚᱨᱮᱱᱟᱜ ᱠᱟᱛᱷᱟᱧ ᱱᱚᱰᱮ ᱫᱚ ᱱᱟᱥᱮ ᱱᱟᱥᱮᱧ ᱞᱟᱹᱭ ᱟᱯᱮ ᱠᱟᱱᱟ, ᱠᱟᱹᱴᱤᱡ ᱠᱟᱹᱴᱤᱡ ᱮᱢᱟᱱ ᱛᱮᱢᱟᱱ ᱟᱹᱭᱠᱟᱹᱣ ᱠᱷᱚᱱ, ᱟᱹᱱᱟᱹᱭᱠᱟᱹᱣ ᱠᱷᱚᱱ, ᱥᱟᱰᱮ ᱠᱷᱚᱱ, ᱪᱮ ᱫᱩᱯᱩᱞᱟᱹᱲ ᱠᱷᱚᱱ, ᱱᱚᱝᱠᱟ ᱠᱟᱛᱮ ᱮᱦᱚᱵ ᱞᱮᱱᱟ ᱨᱚᱲ ᱫᱚ ᱢᱮᱱᱛᱮ ᱥᱟᱬᱮᱥᱤᱭᱟᱹ ᱠᱚ, ᱯᱟᱹᱨᱥᱤ ᱯᱟᱹᱨᱩᱠᱷᱤᱭᱟᱹ ᱠᱚ ᱱᱚᱣᱟ ᱠᱟᱛᱷᱟ ᱠᱚ ᱞᱟᱹᱭ ᱟᱠᱟᱫᱼᱟ᱾ ᱟᱨ ᱡᱚᱠᱷᱚᱱ ᱦᱚᱲ ᱡᱩᱫᱤ ᱥᱟᱬᱮᱥ ᱞᱮᱠᱟᱛᱮ ᱵᱚ ᱧᱮᱞᱟ, ᱦᱚᱲ ᱢᱟ ᱥᱚᱡᱷᱮ ᱢᱟ ᱱᱚᱝᱠᱟ ᱢᱟ ᱵᱟᱵᱚ ᱡᱟᱱᱟᱢ ᱟᱠᱟᱱᱟ᱾ ᱮᱛᱚᱦᱚᱵ ᱨᱮ ᱡᱚᱠᱷᱚᱱ ᱢᱟᱹᱱᱢᱤ ᱥᱤᱨᱡᱚᱱ ᱮᱱᱟ, ᱚᱱᱟ ᱨᱮᱱᱟᱝ ᱠᱟᱹᱦᱱᱤ ᱢᱟ ᱢᱮᱱᱟᱜᱼᱟ, ᱮᱱᱦᱚᱸ ᱥᱟᱬᱮᱥ ᱞᱮᱠᱟᱛᱮ ᱧᱮᱞ ᱞᱮᱠᱷᱟᱱ ᱫᱚ ᱮᱦᱚᱵ ᱨᱮᱫᱚ ᱦᱚᱲ ᱫᱚ ᱱᱚᱝᱠᱟ ᱫᱚ ᱵᱟᱵᱚ ᱛᱟᱦᱮᱸ ᱠᱟᱱᱟ᱾ ᱢᱟᱲᱟᱝ ᱫᱚ ᱡᱟᱦᱟᱸᱭᱟᱜ ᱵᱮᱥᱤ ᱡᱟᱝ ᱵᱟᱭ ᱛᱟᱦᱮᱸ ᱠᱟᱱᱟ, ᱚᱱᱠᱟᱱ ᱠᱚᱠᱚ ᱡᱟᱱᱟᱢ ᱞᱮᱱᱟ᱾ ᱤᱱᱟᱹ ᱛᱟᱭᱚᱢ ᱫᱚ ᱦᱟᱹᱠᱩ ᱠᱚ ᱯᱩᱱ ᱠᱟᱴᱟ ᱠᱚᱠᱚ ᱡᱟᱱᱟᱢ ᱮᱱᱟ᱾ ᱡᱟᱦᱟᱸ ᱞᱮᱠᱟ ᱜᱟᱹᱲᱤ ᱠᱚ, ᱥᱤᱢᱯᱟᱧᱡᱤ ᱠᱚ ᱱᱤᱛᱚᱜ ᱵᱚ ᱧᱮᱞᱮᱫ ᱠᱚᱣᱟ, ᱚᱱᱟ ᱯᱩᱱ ᱠᱟᱴᱟ ᱛᱟᱭᱚᱢ ᱠᱷᱚᱱ ᱵᱟᱹᱭ ᱵᱟᱹᱭᱛᱮ ᱥᱚᱦᱚᱨᱚᱜ ᱠᱚ ᱪᱮᱫ ᱮᱱᱟ, ᱚᱱᱟ ᱛᱟᱭᱚᱢ ᱛᱮ ᱛᱤᱸᱜᱩᱱ ᱟᱨ ᱫᱩᱲᱩᱵ ᱠᱚ ᱪᱮᱫ ᱮᱱᱟ᱾ ᱡᱚᱠᱷᱚᱱ ᱟᱲᱟᱝ ᱯᱩᱥᱴᱟᱹᱣ ᱞᱟᱹᱜᱤᱫ, ᱨᱟᱹᱲ ᱯᱩᱥᱴᱟᱹᱣ ᱞᱟᱹᱜᱤᱫ ᱟᱵᱚᱣᱟᱜ ᱱᱚᱣᱟ ᱦᱚᱲᱢᱚ ᱦᱟᱹᱴᱤᱧ ᱠᱚ ᱵᱟᱝᱢᱟ ᱡᱟᱦᱟᱱᱟᱜ ᱵᱷᱟᱥᱟ ᱞᱟᱹᱜᱤᱫ ᱛᱮ, ᱯᱟᱹᱨᱥᱤ ᱞᱟᱹᱜᱤᱫ ᱛᱮ ᱵᱟᱠᱡᱚᱱᱛᱨᱚ ᱢᱮᱱᱛᱮ ᱡᱟᱦᱟᱸ ᱠᱚ ᱢᱮᱛᱟᱜ ᱠᱟᱱᱟ, ᱚᱱᱟ ᱡᱚᱠᱷᱚᱱ ᱫᱚᱲᱦᱚᱭᱮᱱᱟ, ᱵᱟᱹᱭ ᱵᱟᱹᱭᱛᱮ ᱛᱟᱭᱚᱢ ᱫᱚ ᱯᱟᱹᱨᱥᱤ ᱦᱚᱸ, ᱵᱷᱟᱥᱟ ᱦᱚᱸ ᱛᱟᱵᱚ ᱦᱟᱨᱟ ᱤᱫᱤᱭᱮᱱᱟ᱾ ᱛᱚᱵᱮ ᱱᱚᱣᱟ ᱡᱚ ᱡᱟᱦᱟᱸ ᱜᱮ ᱯᱟᱹᱨᱥᱤ ᱩᱯᱡᱚᱱᱚᱜ ᱨᱮᱱᱟᱝ ᱚᱡᱮ ᱡᱟᱦᱟᱸ ᱜᱮ ᱛᱟᱵᱚ ᱦᱩᱭ ᱠᱚᱜ, ᱱᱤᱛ ᱟᱵᱚ ᱢᱟᱹᱱᱢᱤ ᱦᱚᱯᱚᱱ ᱨᱚᱲ ᱛᱟᱞᱟᱛᱮ ᱟᱵᱚᱣᱟᱜ ᱡᱚᱛᱚᱣᱟᱜ ᱩᱭᱦᱟᱹᱨ ᱵᱚ ᱥᱚᱫᱚᱨᱮᱜᱼᱟ᱾ ᱟᱨ ᱱᱚᱣᱟ ᱫᱚ ᱢᱤᱫ ᱞᱮᱠᱟ ᱵᱟᱝ ᱠᱟᱛᱮ ᱟᱹᱰᱤ ᱞᱮᱠᱟ ᱢᱮᱱᱟᱜᱼᱟ᱾ ᱟᱹᱰᱤ ᱞᱮᱠᱟ ᱢᱮᱱ ᱠᱮᱫ ᱠᱷᱟᱱ ᱫᱚ, ᱡᱩᱫᱤ ᱵᱚ ᱧᱮᱞᱟ, ᱡᱩᱫᱤ ᱡᱮᱜᱮᱛ ᱡᱟᱠᱟᱛ ᱨᱮ ᱱᱤᱛᱚᱜ ᱵᱚ ᱧᱮᱞᱟ ᱡᱟᱦᱟᱸ ᱯᱟᱹᱨᱥᱤ, ᱱᱚᱣᱟ ᱦᱚᱸᱧ ᱞᱟᱹᱭ ᱛᱟᱨᱟ ᱠᱟᱜ ᱠᱟᱱᱟ, ᱡᱮᱜᱮᱛ ᱡᱟᱠᱟᱛ ᱨᱮᱱᱟᱝ ᱱᱤᱛᱚᱜ ᱡᱟᱦᱟᱸ ᱛᱤᱱᱟᱹᱜ ᱜᱮ ᱯᱟᱹᱨᱥᱤ ᱢᱮᱱᱟᱜᱼᱟ, ᱞᱮᱠᱷᱟ ᱞᱮᱠᱟᱛᱮ ᱡᱚᱛᱚ 7164 ᱴᱤ ᱯᱟᱹᱨᱥᱤ ᱢᱮᱱᱟᱜᱼᱟ᱾ ᱩᱱᱟᱹᱜ ᱯᱟᱹᱨᱥᱤ ᱛᱮ ᱟᱵᱚ ᱵᱚ ᱨᱚᱲ ᱠᱟᱱᱟ᱾ ᱟᱨ ᱱᱚᱣᱟ ᱯᱟᱹᱨᱥᱤ ᱫᱚ ᱢᱤᱫᱴᱤᱡ ᱵᱩᱫᱟᱹ ᱠᱷᱚᱱ ᱜᱮ ᱛᱚᱸᱜᱮ ᱦᱮᱡ ᱟᱠᱟᱱᱟ᱾ ᱱᱚᱝᱠᱟᱱᱟᱜ ᱥᱮᱢᱤᱱᱟᱨ ᱠᱚᱨᱮ ᱞᱟᱹᱭ ᱨᱮᱱᱟᱝ ᱠᱟᱛᱷᱟ ᱫᱚ ᱚᱱᱟ, ᱱᱤᱛᱚᱜ ᱡᱟᱦᱟᱸ ᱯᱨᱚᱯᱷᱮᱥᱚᱨ ᱠᱚ ᱥᱟᱱᱛᱤᱱᱤᱠᱮᱛᱚᱱ ᱨᱮ ᱢᱮᱱᱟᱜ ᱠᱚ, ᱮᱢᱟᱱ ᱮᱢᱟᱱ ᱤᱭᱩᱱᱤᱵᱷᱟᱨᱥᱤᱴᱤ ᱠᱚᱨᱮ ᱢᱮᱱᱟᱜ ᱠᱚ, ᱡᱟᱦᱟᱸᱭ ᱠᱚ ᱠᱟᱹᱢᱤ ᱠᱟᱱᱟ, ᱥᱨᱤᱯᱚᱛᱤ ᱵᱟᱹᱵᱩ ᱞᱮᱠᱟ ᱡᱟᱦᱟᱸᱭ ᱟᱨᱦᱚᱸ ᱮᱴᱟᱜ ᱫᱤᱥᱚᱢ ᱦᱚᱲ ᱥᱟᱞᱟᱜ ᱦᱚᱸ ᱟᱡ ᱡᱚᱲᱟᱣ ᱢᱮᱱᱟᱭᱟ, ᱮᱴᱟᱜ ᱫᱤᱥᱚᱢ ᱨᱮᱱ ᱦᱚᱲ ᱦᱚᱸ ᱱᱚᱣᱟ ᱥᱟᱱᱛᱟᱲ ᱯᱟᱹᱨᱥᱤ ᱠᱚ ᱪᱮᱫ ᱟᱠᱟᱫᱼᱟ᱾ ᱛᱮᱦᱮᱧ ᱜᱮ ᱟᱞᱮ ᱞᱮ ᱦᱤᱡᱩᱜ ᱵᱮᱲᱟ ᱨᱮ ᱢᱤᱫᱴᱤᱡ ᱠᱷᱚᱵᱚᱨ ᱥᱮᱴᱮᱨ ᱟᱠᱟᱱᱟ ᱡᱮ ᱵᱟᱝᱟ ᱵᱟᱨᱤᱯᱚᱫᱟ ᱨᱮ ᱡᱚᱨᱢᱟᱱ ᱠᱷᱚᱱ ᱢᱤᱫ ᱦᱚᱲᱮ ᱥᱮᱴᱮᱨ ᱟᱠᱟᱱᱟ ᱯᱮᱲᱟ, ᱡᱟᱦᱟᱸᱭ ᱠᱤ ᱥᱟᱱᱛᱟᱲᱤ ᱨᱚᱲᱮ ᱵᱟᱲᱟᱭᱟ᱾ ᱟᱨ ᱟᱹᱰᱤ ᱢᱟᱲᱟᱝ ᱠᱷᱚᱱ ᱦᱚᱸ ᱡᱚᱨᱢᱟᱱᱤ ᱨᱮᱫᱚ ᱥᱟᱱᱛᱟᱲ ᱨᱚᱲ ᱵᱟᱲᱟᱭ ᱦᱚᱲ ᱢᱮᱱᱟᱜ ᱠᱚᱜᱮᱭᱟ᱾ ᱟᱨ ᱥᱨᱤᱯᱚᱛᱤ ᱵᱟᱹᱵᱩ ᱡᱟᱦᱟᱸ ᱞᱮᱠᱟ ᱮᱴᱟᱜ ᱫᱤᱥᱚᱢ ᱥᱟᱞᱟᱜ ᱮ ᱡᱚᱲᱟᱣ ᱟᱠᱟᱱᱟ, ᱟᱨ ᱱᱚᱣᱟ ᱡᱚ ᱯᱟᱹᱨᱥᱤ ᱢᱮᱱᱟᱜᱼᱟ, ᱟᱹᱰᱤ ᱰᱷᱮᱨ ᱯᱟᱹᱨᱥᱤ ᱢᱮᱱᱟᱜᱼᱟ, ᱱᱚᱣᱟ ᱨᱮᱱᱟᱝ ᱵᱩᱫᱟᱹ ᱡᱚ ᱤᱧ ᱢᱤᱫᱴᱤᱡ ᱤᱧ ᱢᱮᱱᱮᱫᱼᱟ, ᱢᱤᱫ ᱴᱷᱮᱱ ᱠᱷᱚᱱ ᱜᱮ ᱦᱮᱡ ᱟᱠᱟᱱᱟ᱾ ᱟᱵᱚ ᱡᱚᱛᱚ ᱦᱚᱲ ᱜᱮ ᱡᱟᱦᱟᱸᱭ ᱜᱚᱢᱠᱮ ᱠᱚ, ᱱᱚᱰᱮ ᱡᱟᱦᱟᱸᱭ ᱢᱟᱪᱮᱫ ᱠᱚ ᱢᱮᱱᱟᱜ ᱯᱮᱭᱟ, ᱩᱱᱠᱩ ᱯᱮ ᱵᱟᱰᱟᱭᱟ, ᱯᱚᱨᱤᱢᱚᱞ ᱢᱤᱛᱨᱚ ᱜᱚᱢᱠᱮ ᱛᱤᱠᱤᱱ ᱡᱟᱦᱟᱸ ᱵᱚᱦᱤ ᱠᱤᱱ ᱚᱞ ᱟᱠᱟᱫᱼᱟ, Santali the Best of World Language ᱢᱮᱱᱛᱮ, ᱱᱚᱣᱟ ᱠᱟᱛᱷᱟ ᱠᱚ ᱥᱟᱹᱨᱤ ᱚᱪᱚᱭ ᱞᱟᱹᱜᱤᱫ ᱛᱮ ᱟᱯᱮ ᱡᱟᱦᱟᱸ ᱱᱚᱰᱮ ᱠᱷᱚᱸᱫᱽᱨᱚᱸᱫᱤᱭᱟᱹ ᱠᱚᱯᱮ ᱥᱮᱴᱮᱨ ᱟᱠᱟᱱᱟ, ᱚᱱᱟ ᱯᱩᱛᱷᱤ ᱯᱟᱲᱦᱟᱣ ᱠᱟᱛᱮ ᱪᱮᱫ ᱞᱮᱠᱟ ᱟᱵᱚᱣᱟᱜ ᱯᱟᱹᱨᱥᱤ ᱛᱤᱱᱟᱹᱜ ᱢᱟᱨᱮᱭᱟ, ᱮᱱᱟᱝ ᱥᱩᱱᱤᱞ ᱜᱚᱢᱠᱮ ᱛᱤᱠᱤᱱ ᱦᱚᱸᱠᱤᱱ ᱢᱮᱱᱮᱫ ᱛᱟᱦᱮᱸ ᱫᱚ ᱡᱮ ᱥᱮᱫᱟᱭ ᱡᱩᱜᱽ ᱨᱮᱦᱚᱸ ᱟᱵᱚᱣᱟᱜ ᱚᱞ ᱫᱚ ᱛᱟᱦᱮᱸ ᱠᱟᱱ ᱜᱮᱭᱟ, ᱡᱟᱦᱟᱸ ᱞᱮᱠᱟ ᱢᱩᱨᱢᱩ ᱴᱷᱟᱹᱠᱩᱨ ᱠᱚ ᱯᱩᱛᱷᱤ ᱠᱚ ᱯᱟᱲᱦᱟᱣᱮᱫ ᱛᱟᱦᱮᱸ ᱫᱚ, ᱟᱨ ᱠᱤᱥᱠᱩ ᱨᱟᱯᱟᱡᱽ ᱠᱚ ᱡᱟᱦᱟᱸ ᱞᱮᱠᱟ ᱠᱚ ᱞᱟᱹᱲᱦᱟᱹᱭ ᱠᱟᱱ ᱛᱟᱦᱮᱸ ᱫᱚ, ᱯᱷᱤᱨᱤ ᱠᱚ ᱢᱟᱞᱠᱟᱣᱮᱫ ᱛᱟᱦᱮᱸ ᱫᱚ, ᱱᱚᱣᱟ ᱥᱮᱨᱮᱧ ᱠᱚ ᱡᱚ ᱢᱮᱱᱟᱜᱼᱟ, ᱱᱚᱣᱟ ᱥᱮᱨᱮᱧ ᱫᱚ ᱠᱷᱟᱹᱞᱤ ᱠᱚᱛᱮ ᱫᱚ ᱵᱟᱠᱚ ᱥᱮᱨᱮᱧ ᱟᱠᱟᱫᱼᱟ᱾ ᱛᱚᱵᱮ ᱱᱚᱣᱟ ᱨᱮᱱᱟᱝ ᱯᱨᱚᱢᱟᱬ ᱟᱵᱚ ᱧᱟᱢᱛᱮ ᱦᱩᱭ ᱟᱵᱚᱱᱟ᱾ ᱢᱚᱦᱮᱱᱡᱳᱫᱟᱨᱳ ᱟᱵᱚᱣᱟᱜ ᱠᱟᱱᱟ, ᱦᱚᱨᱚᱯᱯᱟ ᱟᱵᱚᱣᱟᱜ ᱠᱟᱱᱟ, ᱮᱢᱟᱱ ᱫᱤᱥᱚᱢ ᱠᱚ ᱡᱚ, ᱪᱤᱱ ᱫᱤᱥᱚᱢ ᱟᱵᱚᱣᱟᱜ ᱠᱟᱱᱟ, ᱨᱩᱥᱤᱭᱟ ᱫᱤᱥᱚᱢ ᱟᱵᱚᱣᱟᱜ ᱠᱟᱱᱟ, ᱚᱱᱟ ᱠᱚᱨᱮ ᱡᱚ ᱵᱚ ᱛᱟᱦᱮᱸ ᱠᱟᱱᱟ ᱢᱮᱱᱛᱮ ᱡᱟᱦᱟᱸ ᱱᱟᱜᱟᱢ ᱢᱮᱱᱟᱜᱼᱟ, ᱚᱱᱟ ᱠᱚ ᱯᱨᱚᱢᱟᱬ ᱞᱟᱹᱜᱤᱫ ᱛᱮ ᱱᱤᱛᱚᱜ ᱫᱚ ᱚᱠᱛᱚ ᱥᱮᱴᱮᱨ ᱟᱠᱟᱱᱟ ᱟᱵᱚ ᱴᱷᱮᱱ᱾ ᱟᱨ ᱚᱱᱟ ᱠᱚ ᱵᱷᱟᱨᱟ ᱫᱚ ᱟᱯᱮ ᱴᱷᱮᱱ ᱛᱟᱦᱮᱱ ᱠᱟᱱᱟ᱾ ᱪᱮᱫ ᱞᱮᱠᱟᱛᱮ ᱯᱮ ᱯᱨᱚᱢᱟᱬ ᱫᱟᱲᱮᱭᱟᱜᱼᱟ ᱡᱮ ᱟᱞᱮ ᱫᱚ ᱱᱩᱱᱟᱹᱜ ᱱᱩᱱᱟᱹᱜ ᱫᱤᱥᱚᱢ ᱨᱮᱞᱮ ᱛᱟᱦᱮᱸ ᱠᱟᱱᱟ, ᱢᱮᱱᱫᱚ ᱟᱞᱮ ᱫᱚ ᱟᱹᱫ ᱢᱟᱹᱱᱢᱤ ᱠᱟᱱᱟᱞᱮ, ᱟᱞᱮ ᱫᱚ ᱮᱛᱚᱦᱚᱵ ᱢᱟᱹᱱᱢᱤ ᱠᱟᱱᱟᱞᱮ, ᱡᱟᱦᱟᱸᱭ ᱠᱤ ᱟᱹᱱ ᱟᱹᱨᱤ ᱵᱟᱝ ᱵᱟᱲᱟᱭ ᱠᱟᱛᱮ, ᱚᱞᱚᱜ ᱯᱟᱲᱦᱟᱣ ᱵᱟᱞᱮ ᱵᱟᱲᱟᱭ ᱞᱮᱫ ᱛᱮ ᱱᱤᱛᱚᱜ ᱱᱩᱱᱟᱹᱜ ᱱᱤᱫᱷᱟᱹᱱ ᱱᱟᱪᱟᱨ ᱨᱮᱯᱮ ᱫᱚᱦᱚ ᱟᱠᱟᱫ ᱞᱮᱭᱟ᱾ ᱚᱱᱟ ᱚᱠᱛᱚ ᱫᱚ ᱱᱤᱛ ᱫᱚ ᱯᱟᱨᱚᱢ ᱟᱠᱟᱱᱟ᱾ ᱱᱤᱛᱚᱜ ᱟᱵᱚ ᱵᱚ ᱥᱤᱠᱠᱷᱤᱛ ᱮᱱᱟ, ᱱᱤᱛᱚᱜ ᱟᱵᱚ ᱵᱚ ᱥᱮᱭᱟᱱ ᱮᱱᱟ, ᱟᱨ ᱟᱵᱚ ᱟᱨ ᱫᱚᱲᱦᱟ ᱚᱱᱟ ᱯᱨᱩᱯᱷ ᱛᱮ ᱦᱩᱭ ᱟᱵᱚᱱᱟ, ᱟᱵᱚ ᱫᱚ ᱡᱚᱛᱚ ᱠᱷᱚᱱ ᱵᱚ ᱢᱟᱨᱮ ᱜᱮᱭᱟ ᱢᱮᱱᱛᱮ, ᱟᱵᱚ ᱫᱚ ᱡᱚᱛᱚ ᱠᱷᱚᱱ ᱮᱛᱚᱦᱚᱵ ᱨᱮᱱ ᱢᱟᱹᱱᱢᱤ ᱠᱟᱱᱟ ᱵᱚ ᱢᱮᱱᱛᱮ, ᱚᱱᱟ ᱟᱵᱚ ᱯᱨᱩᱯᱷ ᱛᱮ ᱦᱩᱭ ᱟᱵᱚᱱᱟ᱾ ᱱᱚᱜᱼᱚᱭ ᱡᱚ 7164 ᱱᱚᱣᱟ ᱡᱚ ᱯᱟᱹᱨᱥᱤ ᱢᱮᱱᱟᱜᱼᱟ, ᱯᱟᱹᱨᱥᱤ ᱢᱮᱱᱟᱜ ᱵᱮᱲᱟ ᱨᱮ, ᱱᱚᱣᱟ ᱮᱛᱷᱱᱳᱞᱚᱜᱽ 2024 ᱨᱮ ᱡᱟᱦᱟᱸ ᱚᱰᱚᱠ ᱟᱠᱟᱱᱟ, ᱚᱸᱰᱮ ᱠᱷᱚᱱᱟᱜ ᱵᱟᱰᱟᱭᱚᱜᱼᱟ, ᱱᱩᱠᱩ ᱠᱚ ᱯᱟᱹᱨᱥᱤ ᱢᱩᱫᱽᱨᱮ ᱥᱟᱭᱠᱚᱲᱟ ᱠᱷᱚᱱ ᱵᱟᱹᱲᱛᱤ ᱦᱮᱱᱟᱜ ᱠᱚ ᱯᱟᱹᱨᱥᱤ ᱜᱷᱟᱨᱚᱸᱡᱽ ᱞᱮᱠᱟ ᱛᱮᱫᱚ ᱚᱸᱰᱮ ᱫᱚ ᱢᱮᱱᱟᱜ ᱠᱚᱣᱟ, ᱱᱟᱭᱡᱚᱨ ᱨᱮᱱ ᱡᱟᱦᱟᱸᱭ ᱠᱚᱝᱜᱳ, ᱩᱱᱠᱩᱣᱟᱜ ᱫᱚ 1552 ᱜᱚᱴᱮᱡ ᱯᱟᱹᱨᱥᱤ ᱢᱮᱱᱟᱜᱼᱟ᱾ ᱚᱥᱴᱨᱳᱱᱮᱥᱤᱭᱟᱱ ᱠᱚᱣᱟᱜ ᱫᱚ 1256 ᱜᱚᱴᱮᱡ ᱯᱟᱹᱨᱥᱤ ᱢᱮᱱᱟᱜᱼᱟ᱾ ᱴᱨᱟᱱᱥ ᱱᱤᱭᱩᱜᱤᱱᱤᱭᱟᱜ ᱫᱚ 481 ᱜᱚᱴᱮᱡ ᱯᱟᱹᱨᱥᱤ ᱢᱮᱱᱟᱜᱼᱟ᱾ ᱟᱨ ᱥᱤᱱᱳ ᱛᱤᱵᱮᱛᱤᱭᱟᱱ ᱫᱚ 458 ᱜᱚᱴᱮᱡ ᱯᱟᱹᱨᱥᱤ ᱢᱮᱱᱟᱜᱼᱟ᱾ ᱤᱱᱰᱳ ᱤᱭᱩᱨᱳᱯᱤᱭᱟᱱ ᱫᱚ 54 ᱜᱚᱴᱮᱡ ᱯᱟᱹᱨᱥᱤ ᱢᱮᱱᱟᱜᱼᱟ, ᱚᱥᱴᱨᱮᱞᱤᱭᱟᱱ ᱨᱮᱱᱟᱜ ᱫᱚ 383, ᱟᱨ ᱟᱯᱷᱨᱳ ᱮᱥᱤᱭᱟᱴᱤᱠ ᱫᱚ 382 ᱜᱚᱴᱮᱡ ᱯᱟᱹᱨᱥᱤ ᱢᱮᱱᱟᱜᱼᱟ᱾ ᱱᱚᱝᱠᱟ ᱟᱨᱦᱚᱸ ᱢᱮᱱᱟᱜᱼᱟ, ᱱᱤᱞᱳ ᱥᱟᱦᱟᱨᱟᱱ 210, ᱚᱴᱳᱢᱟᱝᱜᱤᱭᱟᱱ 179, ᱚᱥᱴᱨᱳ ᱮᱥᱤᱭᱟᱴᱤᱠ 169, ᱠᱨᱟᱫᱟᱭ 91 ᱟᱨ ᱫᱨᱟᱵᱤᱲᱤᱭᱟᱱ 85 ᱜᱚᱴᱮᱡ ᱱᱚᱝᱠᱟᱱ ᱯᱟᱹᱨᱥᱤ ᱢᱮᱱᱟᱜᱼᱟ᱾ ᱛᱚᱵᱮ ᱥᱤᱧᱚᱛ ᱨᱮᱫᱚ ᱟᱵᱚ ᱯᱩᱱᱭᱟᱹ ᱜᱮ ᱯᱟᱹᱨᱥᱤ ᱵᱚ ᱵᱟᱰᱟᱭ ᱟᱠᱟᱫᱼᱟ᱾ ᱢᱤᱫᱴᱤᱡ ᱢᱟ ᱦᱩᱭᱩᱜ ᱠᱟᱱᱟ ᱤᱱᱰᱳ ᱤᱭᱩᱨᱳᱯᱤᱭᱟᱱ, ᱢᱤᱫᱴᱤᱡ ᱫᱚ ᱫᱨᱟᱵᱤᱲᱚ, ᱟᱨ ᱢᱤᱫᱴᱤᱡ ᱫᱚ ᱚᱥᱴᱨᱳ ᱮᱥᱤᱭᱟᱴᱤᱠ ᱵᱟᱝᱢᱟ ᱚᱥᱴᱨᱤᱠ, ᱟᱨ ᱢᱤᱫᱴᱤᱡ ᱫᱚ ᱪᱤᱱᱳ ᱛᱤᱵᱵᱚᱛᱤ᱾ ᱟᱨ ᱟᱵᱚ ᱵᱷᱟᱨᱚᱛ ᱫᱤᱥᱚᱢ ᱨᱮ ᱪᱤᱱᱳ ᱛᱤᱵᱵᱚᱛᱤ ᱢᱟ ᱵᱟᱵᱚ ᱵᱮᱵᱷᱟᱨᱮᱜᱼᱟ, ᱠᱷᱟᱹᱞᱤ ᱤᱱᱰᱳ ᱤᱭᱩᱨᱳᱯᱤᱭᱚ ᱟᱨ ᱫᱨᱟᱵᱤᱲ ᱟᱨ ᱚᱥᱴᱨᱤᱠ᱾ ᱟᱵᱚᱣᱟᱜ ᱱᱟᱦᱟᱜ ᱡᱟᱦᱟᱸ ᱚᱥᱴᱨᱤᱠ ᱜᱷᱟᱨᱚᱸᱡᱽ ᱨᱮ ᱦᱤᱡᱩᱜ ᱠᱟᱱᱟ, ᱚᱥᱴᱨᱳ ᱮᱥᱤᱭᱟᱴᱤᱠ ᱢᱮᱱᱛᱮ ᱫᱚ ᱚᱱᱟ ᱠᱷᱟᱹᱛᱤᱨ ᱠᱚ ᱢᱮᱛᱟᱜ ᱠᱟᱱᱟ, ᱚᱥᱴᱨᱮᱞᱤᱭᱟ ᱠᱷᱚᱱ ᱮᱥᱤᱭᱟ ᱫᱷᱟᱹᱵᱤᱡ ᱱᱚᱣᱟ ᱫᱚ, ᱱᱚᱣᱟ ᱚᱥᱴᱨᱤᱠ ᱯᱟᱹᱨᱥᱤ ᱫᱚ ᱡᱚᱛᱚ ᱦᱚᱲ ᱠᱚ ᱵᱮᱵᱷᱟᱨᱟ᱾ ᱮᱱᱠᱷᱟᱱ ᱚᱸᱰᱮ ᱠᱷᱚᱱ ᱜᱮ ᱩᱭᱦᱟᱹᱨ ᱯᱮ ᱛᱟᱵᱚ, ᱛᱤᱱᱟᱹᱜ ᱢᱟᱨᱮ ᱯᱟᱹᱨᱥᱤ ᱠᱟᱱᱟ᱾ ᱡᱟᱦᱟᱸ ᱜᱮ ᱵᱩᱨᱩ ᱫᱷᱟᱨᱮ ᱢᱮᱱᱟᱜᱼᱟ, ᱚᱱᱟ ᱮᱨᱤᱭᱟ ᱠᱚᱨᱮ ᱫᱚ ᱱᱚᱣᱟ ᱚᱥᱴᱨᱤᱠ ᱯᱟᱹᱨᱥᱤ ᱜᱮ ᱵᱤᱥᱛᱤ ᱵᱮᱵᱷᱟᱨᱚᱜᱼᱟ᱾ ᱱᱚᱰᱮ ᱢᱮᱱ ᱢᱮᱱᱛᱮ ᱟᱨ ᱢᱤᱫᱴᱤᱡ ᱠᱟᱛᱷᱟᱧ ᱢᱮᱱ ᱛᱟᱨᱟᱭᱮᱜᱼᱟ᱾ ᱱᱚᱰᱮ ᱵᱟᱨ ᱦᱚᱲ ᱯᱨᱚᱯᱷᱮᱥᱚᱨ ᱠᱤᱱ ᱫᱩᱲᱩᱵ ᱟᱠᱟᱱᱟ, ᱟᱯᱮ ᱦᱚᱸ ᱫᱷᱤᱱᱟᱹᱝ ᱦᱤᱞᱳᱜ ᱯᱮ ᱯᱨᱚᱯᱷᱮᱥᱚᱨᱚᱜᱼᱟ᱾ ᱟᱨ ᱡᱟᱦᱟᱸᱭ ᱠᱚ ᱱᱤᱛᱚᱜ ᱟᱯᱮ ᱚᱞ ᱵᱮᱞ ᱨᱮᱯᱮ ᱠᱟᱹᱢᱤ ᱠᱟᱱᱟ, ᱡᱟᱦᱟᱱᱟᱜ ᱜᱮ ᱴᱨᱟᱱᱥᱞᱮᱥᱚᱱ ᱯᱮ ᱠᱟᱹᱢᱤᱭᱮᱫ ᱪᱮ ᱱᱤᱡᱮᱨᱟᱜ ᱯᱮ ᱚᱞᱮᱫ, ᱚᱱᱟ ᱚᱞ ᱠᱚ ᱡᱩᱫᱤ ᱟᱯᱮ ᱯᱟᱛᱷᱟᱢ ᱠᱚᱨᱮ ᱯᱮ ᱯᱟᱨᱥᱟᱞᱟ, ᱮᱱᱠᱷᱟᱱ ᱫᱚ ᱟᱯᱮ ᱢᱟᱲᱟᱝ ᱥᱮᱫ ᱥᱮᱱᱚᱜ ᱞᱟᱹᱜᱤᱫ ᱛᱟᱠ ᱯᱮ ᱧᱟᱢᱟ ᱥᱟᱦᱤᱛᱛᱚ ᱮᱠᱟᱰᱮᱢᱤ ᱠᱚᱨᱮ᱾ ᱵᱟᱝᱠᱷᱟᱱ ᱟᱵᱚᱣᱟᱜ ᱱᱚᱣᱟ ᱟᱭᱥᱣᱟ, All India Santali Writers Association ᱨᱮ ᱱᱩᱠᱩ ᱟᱯᱮᱨᱮᱱ ᱜᱚᱢᱠᱮ ᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱠᱚ ᱥᱟᱞᱟᱜ ᱛᱮ ᱥᱮᱱᱚᱜ ᱯᱮ ᱟᱨ ᱚᱱᱟ ᱠᱚᱨᱮ ᱟᱯᱮᱭᱟᱜ ᱚᱱᱚᱬᱦᱮ ᱠᱚ ᱯᱟᱲᱦᱟᱣ ᱯᱮ, ᱟᱨ ᱵᱟᱝᱠᱷᱟᱱ ᱡᱟᱦᱟᱱᱟᱜ ᱜᱮᱯᱮ ᱚᱞᱮᱫ, ᱚᱱᱟ ᱠᱚ ᱟᱯᱮ ᱥᱮᱱ ᱠᱟᱛᱮ ᱚᱸᱰᱮ ᱯᱟᱲᱦᱟᱣ ᱨᱮᱱᱟᱜ ᱡᱩᱫᱤ ᱫᱟᱣ ᱯᱮ ᱧᱟᱢᱟ, ᱮᱱᱠᱷᱟᱱ ᱟᱯᱮ ᱦᱚᱸ ᱢᱟᱲᱟᱝ ᱥᱮᱫ ᱯᱮ ᱪᱟᱞᱟᱜᱼᱟ ᱟᱨ ᱱᱚᱣᱟ ᱯᱟᱹᱨᱥᱤ ᱞᱟᱹᱜᱤᱫ ᱟᱯᱮ ᱦᱚᱸᱯᱮ ᱠᱟᱹᱢᱤ ᱫᱟᱲᱮᱭᱟᱜᱼᱟ᱾